ᱱᱚᱜᱼᱚᱭ ᱮᱠᱡᱟᱢᱯᱚᱞ ᱤᱧ ᱞᱟᱹᱭ ᱢᱮ, ᱩᱭ ᱢᱮᱨᱚᱢ ᱩᱭ ᱫᱮᱡ ᱟᱠᱟᱱ ᱩᱭ ᱢᱟᱹᱡᱷᱤ ᱛᱷᱟᱱ ᱨᱮ᱾ ᱚᱠᱚᱭ ᱤᱡᱽᱡᱚᱛ ᱦᱮᱱᱟᱜ ᱛᱟᱵᱚᱱᱟ ᱢᱟᱹᱡᱷᱤ ᱛᱷᱟᱱ ᱨᱮᱱᱟᱜ? ᱟᱨ ᱡᱟᱭᱜᱟ ᱡᱟᱭᱜᱟ ᱨᱮ ᱟᱛᱳ ᱟᱛᱳ ᱨᱮ ᱵᱮᱱᱟᱣ ᱠᱟᱱᱟ ᱢᱟᱹᱡᱷᱤ ᱛᱷᱟᱱ᱾ ᱩᱭ ᱧᱮᱞ ᱯᱮ, ᱩᱭ ᱮᱸᱜᱟ ᱢᱮᱨᱚᱢᱮ ᱫᱮᱡ ᱟᱠᱟᱱᱟ ᱱᱚᱸᱰᱮ᱾ ᱤᱭᱟᱹ ᱪᱮᱛᱟᱱ ᱤᱡᱟᱭ, ᱟᱰᱩᱭᱟᱭ, ᱱᱤᱛᱚᱜ ᱤᱧ ᱥᱟᱯᱷᱟ ᱠᱮᱫ, ᱱᱤᱛᱚᱜ ᱢᱚᱡᱽ ᱧᱚᱜ ᱧᱮᱞᱚᱜ ᱠᱟᱱᱟ᱾ ᱟᱫᱚ ᱱᱤᱝᱠᱟᱱ ᱞᱮᱞᱦᱟ ᱦᱚᱲ ᱫᱚ ᱪᱮᱫ ᱚᱠᱚᱭᱮᱢ ᱢᱮᱛᱟ ᱠᱚᱣᱟ? ᱱᱤᱛᱚᱜ ᱞᱟᱜᱟ ᱦᱚᱪᱚ ᱠᱟᱭ ᱠᱟᱱᱟ, ᱱᱤᱛᱚᱜ ᱡᱷᱟᱸᱰᱟᱧ ᱥᱤᱧ ᱠᱟᱜ ᱠᱟᱱᱟ ᱱᱤᱛᱚᱜ᱾ ᱡᱚᱦᱟᱨ ᱜᱮ ᱥᱟᱱᱟᱢ ᱠᱚ, ᱱᱤᱭᱟᱹ ᱛᱚ ᱵᱟᱵᱩᱞ ᱴᱩᱰᱩ ᱟᱨ ᱯᱮ ᱧᱮᱞ ᱮᱫᱟ ANH news Bihar. ᱢᱤᱫᱴᱮᱱ ᱥᱚᱢᱚᱥᱥᱟ, ᱱᱤᱭᱟᱹ ᱥᱚᱢᱚᱥᱥᱟᱧ ᱧᱮᱞ ᱦᱚᱪᱚᱭᱮᱫ ᱯᱮᱭᱟ, ᱵᱚᱞᱮ ᱱᱤᱭᱟᱹ ᱫᱚ ᱦᱟᱨᱮᱠ ᱟᱛᱳ ᱨᱮ ᱥᱚᱢᱚᱥᱥᱟ ᱢᱮᱱᱟᱜᱼᱟ᱾ ᱫᱟ ᱟᱜᱮ ᱧᱮᱞ ᱯᱮ, ᱱᱤᱭᱟᱹ ᱫᱚ ᱢᱟᱹᱡᱷᱤ ᱛᱷᱟᱱ ᱠᱟᱱᱟ, ᱴᱷᱤᱠ? ᱟᱨ ᱦᱚᱸᱜᱼᱚᱭ ᱢᱮᱨᱚᱢ ᱤᱡ ᱠᱟᱱᱟ, ᱱᱚᱸᱰᱮ ᱢᱮᱨᱚᱢ ᱠᱚ ᱫᱮᱡ ᱟᱠᱟᱱ ᱛᱟᱦᱮᱸ ᱯᱩᱨᱟᱹ᱾ ᱱᱤᱭᱟᱹ ᱯᱩᱨᱟᱹ ᱵᱟᱹᱲᱤᱡ ᱪᱟᱵᱟᱣ ᱠᱟᱫᱟ ᱠᱚ ᱢᱮᱨᱚᱢ᱾ ᱱᱤᱛᱚᱜ ᱤᱧ ᱡᱚᱜ ᱥᱟᱯᱷᱟ ᱠᱮᱫᱟ, ᱱᱚᱜᱼᱚᱭ ᱦᱮᱱᱟᱜᱼᱟ, ᱱᱚᱜᱼᱚᱭ ᱡᱚᱜ ᱥᱟᱯᱷᱟ ᱠᱮᱫᱟᱹᱧ ᱚᱱᱠᱟᱛᱮ ᱱᱚᱜᱼᱚᱭ᱾ ᱟᱨ ᱢᱮᱨᱚᱢ ᱠᱚ ᱢᱮᱱᱟᱜ ᱠᱚ, ᱫᱮᱡ ᱵᱟᱲᱟᱭ ᱠᱟᱱᱟ ᱠᱚ᱾ ᱚᱠᱚᱭ ᱥᱮᱱᱟᱜ ᱢᱟᱹᱡᱷᱤ ᱛᱷᱟᱱ ᱨᱮᱱᱟᱜ ᱚᱠᱚᱭ ᱤᱡᱽᱡᱚᱛ ᱜᱮ ᱵᱟᱵᱚᱱ ᱫᱚᱦᱚᱭᱮᱫᱟ᱾ ᱵᱟᱝ ᱫᱚ ᱟᱛᱳ ᱨᱮᱱ ᱦᱚᱲ ᱵᱟᱠᱚ ᱧᱮᱞ ᱮᱫᱟ ᱵᱚᱞᱮ ᱢᱮᱨᱚᱢ ᱠᱚ ᱫᱮᱡᱚᱜ ᱠᱟᱱᱟ, ᱯᱷᱮᱰᱚᱜ ᱠᱟᱱᱟ ᱠᱚ, ᱤᱭᱟᱹᱜ ᱠᱟᱱᱟ ᱠᱚ, ᱟᱰᱚᱣᱟᱜ ᱠᱟᱱᱟ ᱠᱚ, ᱞᱮᱠᱤᱱ ᱚᱱᱟ ᱫᱷᱮᱭᱟᱱ ᱫᱚ ᱵᱟᱹᱱᱩᱜᱼᱟ᱾ ᱤᱧ ᱫᱚ ᱠᱟᱹᱢᱤ ᱠᱷᱚᱱ ᱦᱮᱡ ᱮᱱᱟ, ᱧᱮᱞ ᱠᱮᱫᱟ ᱨᱮ, ᱱᱤᱛᱚᱜ ᱡᱚᱜ ᱥᱟᱯᱷᱟ ᱠᱟᱛᱮ ᱫᱚ ᱢᱚᱡᱽ ᱧᱚᱜ ᱧᱮᱞᱚᱜ ᱠᱟᱱᱟ᱾ ᱟᱨ ᱦᱚᱸᱜᱼᱚᱭ ᱧᱮᱞ ᱢᱮ, ᱚᱱᱟ ᱨᱮᱱᱟᱜ ᱤᱭᱟᱹ ᱦᱚᱸᱧ ᱡᱚᱜ ᱠᱮᱫᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱚᱱᱠᱟ ᱛᱮ ᱱᱚᱜᱼᱚᱭ ᱱᱟᱥᱮᱭᱟᱜ ᱜᱩᱱᱟᱹᱱᱚᱜ ᱛᱟᱵᱚᱱ ᱯᱮ, ᱵᱚᱞᱮ ᱱᱤᱭᱟᱹ ᱢᱟᱹᱡᱷᱤ ᱛᱷᱟᱱ ᱪᱮᱫ ᱞᱟᱹᱜᱤᱫ ᱦᱮᱱᱟᱜ ᱛᱟᱵᱚᱱᱟ? ᱵᱚᱞᱮ ᱦᱟᱨᱮᱠ ᱟᱛᱳ ᱨᱮ ᱢᱮᱱᱟᱜ ᱢᱟᱹᱡᱷᱤ ᱛᱷᱟᱱ ᱵᱚᱱ ᱵᱮᱱᱟᱣ ᱠᱟᱜ ᱠᱟᱱᱟ᱾ ᱟᱨ ᱱᱤᱭᱟᱹ ᱵᱚᱞᱮ ᱵᱚᱸᱜᱟ ᱵᱩᱨᱩᱜ ᱠᱟᱱᱟ ᱵᱚᱱ ᱥᱟᱞ ᱨᱮ ᱢᱤᱫ ᱫᱚᱢ ᱥᱮ ᱵᱟᱯᱞᱟ ᱵᱤᱦᱟᱹ ᱨᱮ, ᱱᱤᱭᱟᱹ ᱜᱩᱱᱟᱹᱱᱚᱜ ᱡᱟᱹᱨᱩᱨᱤ ᱠᱟᱱᱟ᱾ ᱟᱨ ᱱᱚᱜᱼᱚᱭ ᱧᱮᱞ ᱯᱮ, ᱱᱚᱜᱼᱚᱭ ᱪᱤᱞᱤ ᱦᱟᱹᱱᱤ ᱱᱟᱹᱭ ᱪᱤᱞᱤ ᱠᱚ ᱟᱰᱚᱣᱟᱜ ᱠᱟᱱᱟ, ᱞᱮᱠᱤᱱ ᱱᱟᱥᱮᱭᱟᱜ ᱫᱷᱮᱭᱟᱱ ᱫᱚ ᱵᱟᱹᱱᱩᱜᱼᱟ ᱟᱵᱚ ᱠᱚᱣᱟᱜ ᱫᱚ᱾ ᱱᱚᱜᱼᱚᱭ ᱩᱵ ᱢᱮᱱᱟᱜᱼᱟ ᱥᱤᱢ, ᱦᱟᱹᱱᱤ, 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 ᱦᱟᱹᱱᱤ ᱢᱮᱨᱚᱢ ᱦᱮᱡ ᱮᱱᱟ, ᱦᱟᱹᱱᱤ ᱧᱮᱞ ᱢᱮ᱾ ᱦᱮᱣᱟᱣ ᱠᱟᱱᱟ ᱠᱚ ᱱᱩᱠᱩ ᱢᱮᱨᱚᱢ᱾ ᱯᱮ ᱧᱮᱞ ᱫᱟᱲᱮᱭᱟᱜ ᱠᱟᱱᱟ, ᱞᱮᱠᱤᱱ ᱱᱚᱰᱮ ᱚᱠᱚᱭ ᱦᱚᱸ ᱵᱟᱹᱱᱩᱜ ᱠᱚᱣᱟ᱾ ᱟᱹᱰᱤ ᱱᱤᱭᱟᱹ ᱠᱚ ᱧᱮᱞᱚᱜ ᱠᱟᱱᱟ ᱵᱟᱝ, ᱟᱹᱰᱤ ᱦᱤᱨᱠᱷᱟᱹ ᱟᱹᱭᱠᱟᱹᱜ ᱠᱟᱱᱟ᱾ ᱱᱤᱭᱟᱹ ᱵᱟᱠᱚ ᱜᱩᱱᱟᱹᱱ ᱫᱟᱲᱮᱭᱟᱜ ᱠᱟᱱᱟ ᱵᱚᱞᱮ ᱦᱚᱲ ᱜᱮ, ᱥᱚᱢᱟᱡᱽ ᱨᱮᱱ, ᱵᱚᱞᱮ ᱱᱤᱭᱟᱹ ᱪᱮᱫ ᱠᱟᱱᱟ, ᱢᱟᱹᱡᱷᱤ ᱛᱷᱟᱱ ᱪᱮᱫ ᱞᱟᱹᱜᱤᱫ ᱵᱚᱱ ᱵᱮᱱᱟᱣ ᱮᱫᱟ ᱱᱤᱭᱟᱹ? ᱟᱨ ᱢᱮᱨᱚᱢ ᱩᱭ ᱧᱮᱞ ᱢᱮ, ᱞᱟᱭᱤᱵᱷ ᱨᱮ ᱧᱮᱞᱚᱜ ᱠᱟᱱᱟᱭ, ᱟᱨ ᱫᱮᱡᱚᱜᱼᱟᱭ ᱡᱟᱹᱱᱤᱡ ᱱᱤᱭᱟᱹ ᱨᱮᱦᱚᱸ᱾ ᱟᱨ ᱦᱮᱡ ᱟᱠᱟᱱᱟ᱾ ᱱᱤᱭᱟᱹ ᱫᱚ, ᱱᱤᱭᱟᱹ ᱟᱞᱮ ᱢᱚᱛᱚᱭᱟᱜ ᱟᱛᱳ ᱨᱮᱱᱟᱜ ᱫᱚ ᱵᱟᱝ ᱠᱟᱱᱟ, ᱟᱞᱮ ᱟᱛᱳ ᱨᱮ ᱱᱤᱭᱟᱹ ᱥᱛᱷᱤᱛᱤ ᱢᱮᱱᱟᱜᱼᱟ᱾ ᱵᱚᱞᱮ ᱩᱱᱟᱹᱜ ᱞᱚᱲᱤᱭᱚᱜ ᱦᱚᱲ ᱦᱮᱱᱟᱜ ᱵᱚᱱᱟ ᱵᱚᱞᱮ ᱵᱟᱠᱚ ᱜᱩᱱᱟᱹᱱ ᱫᱟᱲᱮᱭᱟᱜ ᱠᱟᱱᱟ ᱱᱤᱭᱟᱹ ᱪᱮᱫ ᱞᱟᱹᱜᱤᱫ ᱦᱮᱱᱟᱜᱼᱟ ᱢᱟᱹᱡᱷᱤ ᱛᱷᱟᱱ᱾ ᱱᱟᱥᱮᱭᱟᱜ ᱥᱟᱯᱷᱟ ᱦᱚᱸ ᱵᱟᱝ᱾ ᱪᱮᱫ ᱵᱟᱢ ᱢᱮᱱᱟ, ᱠᱷᱟᱹᱞᱤ ᱫᱟᱬᱟ ᱵᱟᱲᱟᱭᱟ, ᱠᱚᱭᱚᱜ ᱵᱟᱲᱟ ᱦᱚᱴᱚᱣᱟᱭ, ᱵᱟᱥ ᱴᱷᱤᱠ ᱜᱮᱭᱟ᱾ ᱠᱚ ᱧᱮᱞᱛᱮ ᱟᱹᱰᱤ ᱦᱤᱨᱠᱷᱟᱹ ᱟᱹᱭᱠᱟᱹᱜ ᱠᱟᱱᱟ᱾ ᱟᱯᱮ ᱠᱚᱣᱟᱜ ᱢᱚᱱᱮᱨᱮ ᱦᱤᱨᱠᱷᱟᱹ ᱟᱹᱭᱠᱟᱹᱜ ᱠᱟᱱᱟ ᱥᱮ ᱵᱟᱝ ᱟᱹᱭᱠᱟᱹᱜ ᱠᱟᱱᱟ, ᱟᱯᱮ ᱠᱚᱢᱮᱱᱴ ᱛᱟᱞᱟᱛᱮ ᱞᱟᱹᱭ ᱯᱮ᱾ ᱟᱨ ᱜᱩᱱᱟᱹᱱ ᱯᱮ, ᱱᱤᱭᱟᱹ ᱢᱟᱹᱡᱷᱤ ᱛᱷᱟᱱ ᱪᱮᱫ ᱞᱟᱹᱜᱤᱫ ᱵᱚᱱ ᱫᱚᱦᱚᱭᱮᱫᱟ? ᱱᱤᱭᱟᱹ ᱟᱯᱮ ᱴᱷᱮᱱ ᱥᱟᱣᱟᱞ ᱢᱮᱱᱟᱜᱼᱟ, ᱪᱮᱫ ᱞᱟᱹᱜᱤᱫ ᱵᱚᱱ ᱵᱚᱸᱜᱟ ᱵᱩᱨᱩᱜ ᱠᱟᱱᱟ ᱢᱟᱹᱡᱷᱤ ᱛᱷᱟᱱ ᱨᱮ? ᱚᱱᱟ ᱜᱩᱱᱟᱹᱱ ᱛᱮ ᱱᱟᱥᱮᱭᱟᱜ ᱠᱟᱹᱢᱤ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ᱾ ᱦᱟᱹᱱᱤ ᱢᱮᱨᱚᱢ ᱟᱨᱦᱚᱸ ᱢᱮᱱᱟᱭ ᱜᱮᱭᱟ, ᱦᱟᱹᱱᱤ ᱵᱟᱹᱧ ᱡᱚᱜ ᱠᱟᱜ ᱞᱟᱹᱜᱤᱫ, ᱤᱥᱠᱮ ᱵᱟᱫᱽ ᱜᱟᱞᱢᱟᱨᱟᱣ ᱫᱟ ᱦᱟᱸᱜ, ᱟᱨᱟᱢ ᱛᱮ ᱵᱚᱱ ᱜᱟᱞᱢᱟᱨᱟᱣᱟ᱾ ᱱᱚᱜᱼᱚᱭ ᱮᱠᱡᱟᱢᱯᱟᱞ ᱤᱧ ᱞᱟᱹᱭ ᱵᱟᱝ, ᱩᱭ ᱢᱮᱨᱚᱢ, ᱩᱭ ᱫᱮᱡ ᱟᱠᱟᱱ, ᱩᱭ ᱢᱟᱹᱡᱷᱤ ᱛᱷᱟᱱ ᱨᱮ᱾ ᱚᱠᱚᱭ ᱤᱡᱽᱡᱚᱛ ᱦᱮᱱᱟᱜ ᱛᱟᱵᱚᱱᱟ ᱢᱟᱹᱡᱷᱤ ᱛᱷᱟᱱ ᱨᱮᱱᱟᱜ? ᱚᱠᱚᱭ ᱤᱡᱽᱡᱚᱛ ᱜᱮ ᱵᱟᱝ᱾ ᱟᱨ ᱡᱟᱭᱜᱟ ᱡᱟᱭᱜᱟ ᱨᱮ ᱟᱛᱳ ᱟᱛᱳ ᱨᱮ ᱵᱮᱱᱟᱣ ᱠᱟᱱᱟ ᱢᱟᱹᱡᱷᱤ ᱛᱷᱟᱱ᱾ ᱩᱭ ᱧᱮᱞ ᱯᱮ, ᱩᱭ ᱮᱸᱜᱟ ᱢᱮᱨᱚᱢᱮ ᱫᱮᱡ ᱟᱠᱟᱱᱟ᱾ ᱱᱚᱸᱰᱮ ᱤᱭᱟᱹ ᱪᱮᱛᱟᱱ ᱤᱭᱟᱹᱭᱟᱭ, ᱟᱰᱩᱭᱟᱭ, ᱢᱤᱫᱴᱮᱱ ᱥᱟᱯᱷᱟ ᱠᱮᱫ, ᱱᱤᱛᱚᱜ ᱢᱚᱡᱽ ᱧᱚᱜ ᱧᱮᱞᱚᱜ ᱠᱟᱱᱟ᱾ ᱟᱫᱚ ᱱᱤᱝᱠᱟᱱ ᱞᱮᱞᱦᱟ ᱦᱚᱲ ᱫᱚ ᱪᱮᱫ ᱚᱠᱚᱭᱮᱢ ᱢᱮᱛᱟ ᱠᱚᱣᱟ? ᱱᱤᱛᱚᱜ ᱞᱟᱜᱟ ᱦᱚᱪᱚ ᱠᱟᱭ ᱠᱟᱱᱟ, ᱱᱤᱛᱚᱜ ᱪᱷᱟᱰᱟᱧ ᱥᱤᱧ ᱠᱟᱜ ᱠᱟᱱᱟ ᱱᱤᱛᱚᱜ᱾ ᱱᱤᱭᱟᱹ ᱥᱚᱢᱚᱥᱭᱟ ᱫᱚ ᱦᱟᱨᱮᱠ ᱟᱛᱳ ᱨᱮ ᱢᱮᱱᱟᱜᱼᱟ, ᱦᱟᱨᱮᱠ ᱟᱛᱳ ᱨᱮ᱾ ᱡᱟᱭᱜᱟ ᱡᱟᱭᱜᱟᱧ ᱧᱮᱞᱟᱜ ᱪᱟᱞᱟᱜ ᱠᱟᱱᱟ, ᱫᱟᱬᱟᱱ ᱠᱟᱱᱟ, ᱛᱚ ᱢᱟᱹᱡᱷᱤ ᱛᱷᱟᱱ ᱨᱮᱫᱚ ᱵᱚᱞᱮ ᱥᱮᱛᱟ, ᱥᱩᱠᱨᱤ, ᱢᱮᱨᱚᱢ, ᱵᱷᱤᱰᱤ ᱠᱚ ᱫᱮᱡᱚᱜ ᱠᱟᱱ ᱜᱮᱭᱟ, ᱠᱚ ᱟᱰᱚᱣᱟᱜ ᱠᱟᱱ ᱜᱮᱭᱟ᱾ ᱟᱨ ᱞᱮᱠᱤᱱ ᱪᱤᱞᱤ ᱦᱚᱸ ᱵᱟᱹᱱᱩᱜ ᱠᱚᱣᱟ ᱚᱱᱟ ᱧᱮᱞ ᱫᱟ, ᱫᱮᱠᱷᱵᱷᱟᱞ ᱞᱟᱹᱜᱤᱫ᱾ ᱢᱟᱹᱡᱷᱤ ᱵᱟᱵᱟ ᱢᱮᱱᱟᱜ ᱠᱚᱜᱮᱭᱟ, ᱩᱱᱠᱩ ᱩᱱᱟᱹᱜ ᱢᱚᱱᱮ ᱛᱮ ᱵᱟᱠᱚ ᱞᱟᱜᱟᱣᱟ᱾ ᱵᱚᱞᱮ ᱟᱜᱟᱨ ᱟᱵᱚ ᱥᱚᱢᱟᱡᱽ ᱵᱟᱹᱲᱤᱡᱚᱜ ᱠᱟᱱ ᱠᱷᱟᱡ ᱵᱟᱝ, ᱟᱵᱚᱣᱟᱜ ᱥᱳᱪ ᱵᱟᱹᱲᱤᱡ ᱜᱮᱛᱟ ᱵᱚᱱᱟ᱾ ᱟᱫᱚ ᱥᱳᱪ ᱵᱚᱱ ᱥᱟᱹᱦᱤ ᱞᱮᱠᱷᱟᱡ ᱛᱚ ᱡᱚᱛᱚᱣᱟᱜ ᱥᱟᱹᱦᱤ ᱜᱮᱭᱟ᱾ ᱧᱮᱞ ᱢᱮ, ᱪᱟᱞᱟᱣ ᱦᱤᱡᱩᱜ ᱠᱟᱱᱟ ᱠᱩᱞᱦᱤ ᱠᱩᱞᱦᱤ ᱛᱮ, ᱚᱱᱟ ᱢᱮᱨᱚᱢ ᱠᱚ ᱫᱮᱡᱚᱜ ᱠᱟᱱᱟ, ᱯᱷᱮᱰᱚᱜ ᱠᱟᱱᱟ ᱠᱚ, ᱤᱭᱟᱹᱜ ᱠᱟᱱᱟ ᱠᱚ, ᱚᱰᱚᱠ ᱠᱟᱱᱟ᱾ ᱱᱤᱭᱟᱹ ᱫᱚ ᱡᱚ ᱥᱚᱢᱚᱥᱭᱟ ᱠᱟᱱ, ᱵᱟᱨ ᱵᱟᱨ ᱤᱧ ᱨᱤᱯᱤᱴᱟ, ᱡᱮ ᱵᱚᱞᱮ ᱦᱟᱨᱮᱠ ᱟᱛᱳ ᱨᱮᱜᱮ ᱥᱚᱢᱚᱥᱭᱟ ᱠᱟᱱᱟ, ᱢᱤᱫ ᱟᱛᱳ ᱨᱮᱱᱟᱜ ᱫᱚ ᱵᱟᱹᱧ ᱢᱮᱱᱫᱟ, ᱡᱚᱛᱚ ᱟᱛᱳ ᱨᱮᱱᱟᱜ ᱠᱟᱱ ᱜᱮᱭᱟ᱾ ᱟᱫᱚ ᱱᱤᱭᱟᱹ ᱠᱚ ᱠᱟᱛᱷᱟ ᱟᱯᱮ ᱥᱚᱢᱚᱡᱽᱫᱟᱨ ᱠᱟᱱᱟ ᱯᱮ, ᱟᱜᱟᱨ ᱢᱟᱹᱡᱷᱤ ᱛᱷᱟᱱ ᱦᱮᱱᱟᱜ ᱛᱟᱯᱮ ᱠᱷᱟᱡ ᱩᱱᱤ ᱫᱚ ᱡᱚᱛᱚᱱ ᱯᱮ, ᱟᱨ ᱟᱵᱚᱣᱟᱜ ᱥᱚᱢᱟᱡᱽ ᱵᱟᱧᱪᱟᱣ ᱛᱟᱵᱚᱱ ᱯᱮ᱾ ᱪᱮᱫᱟᱜ ᱟᱵᱚ ᱱᱤᱭᱟᱹ, ᱡᱚᱵ ᱠᱷᱚᱧ ᱦᱟᱨᱟᱣ ᱠᱟᱱᱟ ᱢᱟᱹᱡᱷᱤ ᱛᱷᱟᱱ ᱜᱤᱧ ᱧᱮᱞ ᱠᱟᱫᱟ, ᱟᱛᱳ ᱛᱟᱞᱟᱨᱮ ᱛᱟᱦᱮᱱ ᱠᱟᱱᱟ᱾ ᱟᱯᱮ ᱱᱤᱭᱟᱹ ᱜᱩᱱᱟᱹᱱᱚᱜ ᱯᱮ, ᱪᱮᱫ ᱞᱟᱹᱜᱤᱫ ᱵᱚᱱ ᱢᱟᱹᱡᱷᱤ ᱛᱷᱟᱱ ᱪᱮᱫ ᱞᱟᱹᱜᱤᱫ ᱵᱚᱱ ᱫᱚᱦᱚᱭᱮᱫᱟ? ᱥᱮ ᱵᱟᱯᱞᱟ ᱵᱤᱦᱟᱹ ᱨᱮ ᱥᱮ ᱥᱟᱞ ᱨᱮ ᱥᱚᱨᱦᱟᱭ ᱥᱟᱠᱨᱟᱛ ᱨᱮᱵᱚᱱ ᱵᱚᱸᱜᱟ ᱵᱩᱨᱩᱜ ᱠᱟᱱᱟ᱾ ᱱᱤᱭᱟᱹ ᱜᱩᱱᱟᱹᱱᱚᱜ ᱛᱟᱵᱚᱱ ᱯᱮ᱾ ᱟᱨ ᱞᱮᱠᱤᱱ ᱱᱤᱭᱟᱹ ᱜᱮ ᱵᱟᱵᱚᱱ ᱡᱚᱛᱚᱱᱟ, ᱵᱟᱵᱚᱱ ᱫᱮᱠᱷᱵᱷᱟᱞᱟ, ᱛᱚ ᱢᱟᱹᱡᱷᱤ ᱛᱷᱟᱱ ᱫᱚᱦᱚ ᱨᱮᱱᱟᱜ ᱪᱮᱫ ᱞᱟᱹᱠᱛᱤ ᱵᱚᱞᱮ? ᱱᱤᱭᱟᱹ ᱜᱩᱱᱟᱹᱱᱚᱜ ᱡᱟᱹᱨᱩᱨᱤ ᱠᱟᱱᱟ᱾ ᱤᱧ ᱫᱚ ᱠᱤᱪᱷᱩ ᱜᱟᱱ ᱱᱤᱭᱟᱹ ᱵᱷᱤᱰᱤᱭᱳ ᱛᱮᱠᱚ ᱮᱸᱫᱽᱨᱮᱜᱼᱟ᱾ ᱯᱮ ᱮᱸᱫᱽᱨᱮᱜ ᱠᱷᱟᱱ ᱪᱤᱠᱟᱹᱜ ᱯᱮ? ᱮᱸᱫᱽᱨᱮᱜ ᱯᱮ, ᱠᱳᱭ ᱴᱮᱱᱥᱚᱱ ᱵᱟᱹᱱᱩᱜᱼᱟ᱾ ᱪᱮᱫᱟᱜ ᱤᱧ ᱫᱚ ᱥᱟᱹᱦᱤ ᱠᱟᱛᱷᱟ ᱫᱚᱧ ᱩᱫᱩᱜ ᱜᱮᱭᱟ᱾ ᱱᱤᱭᱟᱹ ᱟᱞᱮ ᱟᱹᱛᱩ ᱨᱮᱱᱟᱜ ᱠᱟᱱ, ᱵᱟᱝ ᱫᱚ ᱮᱴᱟᱜ ᱟᱹᱛᱩ ᱨᱮᱱᱟᱜ ᱠᱟᱱ, ᱦᱟᱨᱮᱠ ᱟᱹᱛᱩ ᱨᱮᱱᱟᱜ ᱠᱟᱱ, ᱡᱚᱛᱚ ᱤᱧ ᱫᱚ ᱚᱠᱟ ᱜᱟᱞᱟᱛ ᱤᱧ ᱧᱮᱞ ᱮᱫᱟ, ᱜᱟᱞᱟᱛ ᱜᱤᱧ ᱨᱚᱲᱟ᱾ ᱜᱟᱞᱟᱛ ᱪᱤᱡᱽ ᱧᱮᱞ ᱫᱚ ᱜᱟᱞᱟᱛ ᱨᱚᱲᱚᱜ ᱜᱮᱭᱟ, ᱥᱟᱹᱦᱤ ᱠᱟᱛᱷᱟᱢ ᱨᱚᱲᱟ᱾ ᱟᱨ ᱥᱟᱹᱦᱤ ᱠᱟᱛᱷᱟᱢ ᱨᱚᱲ ᱠᱷᱟᱱ ᱦᱚᱲ ᱠᱚ ᱟᱥᱠᱮᱛᱚᱜ ᱠᱟᱱᱟ᱾ ᱟᱥᱠᱮᱛ ᱠᱷᱟᱱ ᱟᱥᱠᱮᱛᱚᱜ ᱯᱮ, ᱞᱮᱠᱤᱱ ᱵᱩᱡᱷᱟᱹᱣ ᱨᱮᱱᱟᱜ ᱠᱩᱨᱩᱢᱩᱴᱩᱭ ᱯᱮ᱾ ᱟᱨ ᱧᱮᱞᱟ ᱵᱚᱞᱮ ᱮᱴᱟᱜ ᱠᱚᱣᱟᱜ ᱤᱭᱟᱹ ᱫᱷᱚᱨᱚᱢ ᱫᱚ ᱢᱚᱡᱽ ᱜᱮ ᱤᱭᱟᱹ ᱪᱤᱠᱟᱹᱲᱟ ᱯᱮ ᱡᱚᱛᱚᱱᱟ, ᱞᱮᱠᱤᱱ ᱟᱵᱚᱣᱟᱜ ᱢᱟᱹᱡᱷᱤ ᱛᱷᱟᱱ ᱠᱳᱭ ᱵᱷᱮᱞᱤᱭᱩ ᱵᱟᱯᱮ ᱮᱢᱟᱣᱟᱜ ᱠᱟᱱᱟ᱾ ᱛᱚ ᱟᱵᱚᱣᱟᱜ ᱥᱚᱢᱟᱡᱽ ᱫᱚ ᱵᱚᱞᱮ ᱵᱤᱜᱽᱲᱟᱹᱜᱼᱟ ᱛᱚᱵᱮ ᱱᱤ᱾ ᱢᱟᱹᱡᱷᱤ ᱛᱷᱟᱱ ᱡᱟᱭᱜᱟ ᱡᱟᱭᱜᱟ ᱨᱮ ᱛᱟᱦᱮᱱ ᱠᱟᱱᱟ, ᱦᱟᱨᱮᱠ ᱟᱹᱛᱩ ᱨᱮ ᱛᱟᱦᱮᱱ ᱠᱟᱱᱟ, ᱟᱨ ᱵᱚ ᱞᱮᱠᱷᱟᱜ ᱠᱟᱱᱟ ᱟᱹᱫᱤᱵᱟᱹᱥᱤ᱾ ᱱᱟᱥᱮᱭᱟᱜ ᱜᱩᱱᱟᱹᱱᱚᱜ ᱛᱟᱵᱚᱱ ᱯᱮ ᱟᱨ ᱦᱩᱫᱤᱥᱚᱜ ᱛᱟᱵᱚᱱ ᱯᱮ᱾ ᱤᱧᱟᱹᱜ ᱠᱟᱛᱷᱟ ᱨᱮ ᱠᱤᱪᱷᱩ ᱥᱟᱭᱜᱟᱫ ᱢᱮᱱᱟᱜᱼᱟ᱾ ᱟᱜᱟᱨ ᱥᱟᱭᱜᱟᱫ ᱨᱮᱜᱮ ᱟᱜᱟᱨ ᱢᱚᱡᱽ ᱛᱮᱢ ᱧᱮᱞ ᱠᱷᱟᱡ ᱫᱚ ᱢᱚᱡᱽ ᱠᱟᱛᱷᱟ ᱦᱚᱸ ᱢᱮᱱᱟᱜ ᱜᱮᱭᱟ᱾ ᱟᱨ ᱡᱟᱫᱟ ᱵᱟᱹᱧ ᱨᱚᱲᱟ, ᱡᱟᱫᱟ ᱯᱮ ᱥᱚᱢᱚᱡᱽᱫᱟᱨ ᱜᱮᱭᱟ ᱯᱮ ᱥᱚᱢᱟᱡᱽ ᱨᱮᱱ ᱦᱚᱲ, ᱛᱚ ᱨᱚᱲ ᱛᱮ ᱡᱟᱫᱟ ᱵᱟᱝ ᱨᱚᱲ ᱠᱟᱛᱮᱫ ᱢᱤᱫ ᱠᱟᱛᱷᱟ ᱨᱚᱲ ᱨᱮᱜᱮ ᱠᱚ ᱵᱩᱡᱷᱟᱹᱣ ᱫᱟᱯᱮ᱾ ᱢᱟ ᱛᱚᱵᱮ ᱮᱴᱟᱜ ᱵᱷᱤᱰᱤᱭᱳ ᱵᱚᱱ ᱧᱟᱯᱟᱢᱚᱜᱼᱟ᱾ ᱟᱨ ᱯᱷᱮᱥᱵᱩᱠ ᱯᱮ ᱧᱮᱞᱮᱫ ᱠᱷᱟᱡ ᱫᱚ ᱯᱷᱚᱞᱳ ᱵᱟᱴᱚᱱ ᱫᱟᱵᱟᱣ ᱯᱮ, ᱟᱨ ᱤᱭᱩᱴᱩᱵᱽ ᱨᱮᱯᱮ ᱧᱮᱞᱮᱫ ᱠᱟᱱ ᱠᱷᱟᱡ ᱫᱚ ᱥᱟᱵᱥᱠᱨᱟᱭᱤᱵ ᱠᱟᱜ ᱯᱮ᱾ ᱢᱟ ᱛᱚᱵᱮ ᱡᱚᱛᱚ ᱠᱚ ᱡᱚᱦᱟᱨ᱾